ᱟᱪᱪᱷᱟ, ᱢᱟᱥᱮ ᱞᱟᱹᱭ ᱛᱟᱵᱚᱱ ᱯᱮ, ᱟᱯᱮ ᱱᱚᱣᱟ ᱚᱝᱜᱚᱱᱵᱟᱲᱤ ᱨᱮᱱᱟᱜ ᱧᱩᱛᱩᱢ ᱪᱮᱫ? ᱟᱯᱮ ᱱᱚᱣᱟ ᱚᱝᱜᱚᱱᱵᱟᱲᱤ ᱨᱮᱱᱟᱜ ᱧᱩᱛᱩᱢ ᱪᱮᱫ? ᱵᱩᱛᱤᱥᱟᱹᱭ ᱚᱝᱜᱚᱱᱵᱟᱲᱤ᱾ ᱵᱩᱛᱤᱥᱟᱹᱭ ᱚᱝᱜᱚᱱᱵᱟᱲᱤ ᱥᱠᱩᱞ᱾ ᱵᱟᱲᱟᱭᱟᱯᱮ ᱥᱮ? ᱱᱚᱣᱟ ᱟᱵᱚ ᱴᱚᱞᱟ ᱧᱩᱛᱩᱢ, ᱱᱚᱣᱟ ᱴᱚᱞᱟ ᱧᱩᱛᱩᱢ ᱯᱮ ᱵᱟᱲᱟᱭᱟ ᱥᱮ ᱪᱮᱫ ᱴᱚᱞᱟ? ᱟᱯᱮ ᱚᱠᱟᱨᱮ, ᱟᱯᱮᱭᱟᱜ ᱚᱲᱟᱜ ᱠᱟᱱᱟ ᱟᱯᱮ ᱚᱠᱟᱨᱮ? ᱚᱱᱟ ᱟᱹᱛᱩ ᱧᱩᱛᱩᱢ ᱪᱮᱫ? ᱵᱩᱛᱤᱥᱟᱹᱭ᱾ ᱚᱱᱟ ᱠᱷᱟᱹᱛᱤᱨ ᱱᱚᱣᱟ ᱚᱝᱜᱚᱱᱵᱟᱲᱤ ᱧᱩᱛᱩᱢ ᱦᱚᱸ ᱵᱩᱛᱤᱥᱟᱹᱭ ᱚᱝᱜᱚᱱᱵᱟᱲᱤ᱾ ᱟᱪᱪᱷᱟ, ᱦᱳᱭ᱾ ᱱᱚᱣᱟ ᱚᱝᱜᱚᱱᱵᱟᱲᱤ ᱨᱮ ᱡᱟᱦᱟᱸᱭ ᱚᱠᱚᱭ ᱫᱤᱫᱤ ᱟᱯᱮ ᱚᱞ ᱦᱚᱪᱚᱭᱮᱫ ᱯᱮᱭᱟᱭ, ᱩᱱᱤ ᱫᱤᱫᱤᱭᱟᱜ ᱧᱩᱛᱩᱢ ᱪᱮᱫ? ᱥᱩᱡᱟᱛᱟ ᱥᱚᱨᱮᱱ᱾ ᱥᱩᱡᱟᱛᱟ ᱥᱚᱨᱮᱱ᱾ ᱵᱟᱲᱟᱭ ᱛᱟᱦᱮᱸᱫ ᱥᱮ ᱯᱮ ᱢᱟᱲᱟᱝ ᱨᱮ? ᱥᱩᱡᱟᱛᱟ ᱥᱚᱨᱮᱱ, ᱦᱮᱸ? ᱟᱪᱪᱷᱟ, ᱱᱚᱣᱟ ᱩᱱᱤ ᱫᱤᱫᱤ ᱟᱯᱮ ᱱᱚᱣᱟ ᱚᱝᱜᱚᱱᱵᱟᱲᱤ ᱥᱠᱩᱞ ᱨᱮ ᱟᱯᱮ ᱪᱮᱫ ᱪᱮᱫ ᱚᱞᱮ ᱪᱮᱫ ᱟᱯᱮ ᱠᱟᱱᱟ? ᱚᱠᱚᱭ ᱪᱮᱫ ᱪᱮᱫ ᱚᱞ ᱯᱮ ᱵᱟᱲᱟᱭᱟ? ᱪᱮᱫ ᱪᱮᱫ ᱚᱞᱮᱢ ᱵᱟᱲᱟᱭᱟ? ᱚ ᱟ᱾ ᱟᱪᱪᱷᱟ, ᱚ ᱟ ᱫᱚ ᱪᱮᱫ ᱚᱞ ᱠᱟᱱᱟ? ᱫᱤᱠᱩ ᱚᱞ ᱠᱟᱱᱟ᱾ ᱚ ᱟ ᱫᱚ ᱫᱤᱠᱩ ᱚᱞ ᱠᱟᱱᱟ, ᱩᱲᱤᱭᱟ ᱚᱞ, ᱦᱮᱸ? ᱟᱨ ᱚ ᱟ ᱟᱨ ᱪᱮᱫ? 1, 2, ᱱᱚᱣᱟ ᱠᱚ, ᱟᱨ ᱠᱚᱬᱤᱠᱟ ᱠᱚ, ᱦᱮᱸ? ᱟᱪᱪᱷᱟ, ᱟᱨ ᱪᱮᱫ ᱚᱠᱚᱭ ᱚᱞᱮ ᱵᱟᱲᱟᱭᱟ? ᱪᱮᱫ ᱚᱞᱮ ᱵᱟᱲᱟᱭᱟ ᱩᱱᱤ ᱫᱚ? ABCD, ᱦᱮᱸ? ABCD ᱵᱟᱲᱟᱭᱟ? ᱟᱢᱟᱜ ᱧᱩᱛᱩᱢ ᱪᱮᱫ ᱢᱟᱥᱮ? ᱢᱟᱥᱮ ᱛᱤᱸᱜᱩ ᱠᱟᱛᱮ ᱞᱟᱹᱭ ᱜᱚᱫ ᱠᱟᱜ ᱢᱮ, ᱟᱢᱟᱜ ᱧᱩᱛᱩᱢ ᱪᱮᱫ? ᱛᱤᱸᱜᱩᱱ ᱢᱮ, ᱛᱤᱸᱜᱩᱱ ᱢᱮ, ᱛᱤᱸᱜᱩᱱ ᱢᱮ᱾ ᱟᱢᱟᱜ ᱧᱩᱛᱩᱢ ᱪᱮᱫ ᱢᱟᱥᱮ ᱞᱟᱹᱭ ᱢᱮ? ᱞᱟᱹᱭ ᱢᱮ᱾ ᱞᱟᱹᱭ ᱫᱟᱲᱮᱭᱟᱜ ᱟᱢ ᱥᱮ ᱵᱟᱝ? ᱟᱢᱟᱜ ᱧᱩᱛᱩᱢ᱾ ᱢᱟ ᱞᱟᱹᱭ ᱢᱮ᱾ ᱦᱮᱸ? ᱦᱳ, ᱟᱢ ᱪᱮᱫ ᱚᱞᱮᱢ ᱪᱮᱫ ᱟᱠᱟᱫᱼᱟ? ABCD᱾ ABCD ᱫᱚ ᱪᱮᱫ ᱚᱞ ᱠᱟᱱᱟ? ABCD ᱫᱚ ᱤᱝᱞᱤᱥ ᱚᱞ ᱠᱟᱱᱟ᱾ ᱦᱮᱸ? ᱚ ᱟ ᱫᱚ ᱩᱲᱤᱭᱟ ᱚᱞ ᱟᱨ ABCD ᱫᱚ ᱤᱝᱞᱤᱥ ᱚᱞ᱾ ᱟᱨᱦᱚᱸ ᱦᱤᱱᱫᱤ ᱚᱞ ᱦᱚᱸ ᱢᱮᱱᱟᱜᱼᱟ, ᱦᱤᱱᱫᱤ ᱚᱞ ᱦᱚᱸ ᱢᱮᱱᱟᱜᱼᱟ, ᱵᱩᱡᱷᱟᱹᱣ? ᱚᱱᱠᱟᱜᱮ ᱟᱵᱚ ᱡᱟᱦᱟᱸ ᱛᱮᱵᱚᱱ ᱨᱚᱲ ᱠᱟᱱᱟ, ᱡᱟᱦᱟᱸ ᱨᱚᱲ ᱛᱮᱵᱚᱱ ᱨᱚᱲ ᱠᱟᱱᱟ ᱚᱲᱟᱜ ᱨᱮ, ᱦᱮᱸ? ᱟᱵᱚ ᱪᱮᱫ ᱛᱮᱵᱚᱱ ᱨᱚᱲ ᱠᱟᱱᱟ? ᱪᱤᱠᱟᱹᱭ ᱛᱟᱢᱟ? ᱦᱮᱸ? ᱦᱚᱸ, ᱫᱩᱲᱩᱵ ᱦᱟᱛᱟᱲᱚᱜ ᱢᱮ, ᱛᱟᱭᱚᱢ ᱛᱮ ᱱᱟᱜ ᱚᱱᱟ ᱫᱚ ᱡᱚᱛᱨᱟᱣ ᱢᱮ᱾ ᱟᱪᱪᱷᱟ ᱦᱳ, ᱟᱵᱚ ᱚᱲᱟᱜ ᱨᱮᱵᱚᱱ ᱨᱚᱲ ᱠᱟᱱ ᱫᱚ ᱪᱮᱫ? ᱥᱟᱱᱛᱟᱲ ᱛᱮᱵᱚᱱ ᱨᱚᱲ ᱠᱟᱱᱟ, ᱟᱵᱚ ᱫᱚᱵᱚ ᱥᱟᱱᱛᱟᱲ ᱠᱟᱱᱟ᱾ ᱟᱵᱚ ᱥᱟᱱᱛᱟᱲᱟᱜ ᱦᱚᱸ ᱚᱞ ᱢᱮᱱᱟᱜᱼᱟ᱾ ᱚᱱᱟ ᱚᱞ ᱫᱚ ᱪᱮᱫ ᱵᱚᱱ ᱢᱮᱛᱟᱜ ᱠᱟᱱᱟ? ᱚᱞ ᱪᱤᱠᱤ᱾ ᱟᱵᱚ ᱥᱟᱱᱛᱟᱲ ᱚᱞ ᱦᱚᱸ ᱢᱮᱱᱟᱜᱼᱟ, ᱚᱱᱟ ᱫᱚᱵᱚᱱ ᱢᱮᱛᱟᱜ ᱠᱟᱱᱟ ᱚᱞ ᱪᱤᱠᱤ᱾ ᱚᱠᱟ ᱛᱮᱵᱚᱱ ᱨᱚᱲ ᱠᱟᱱᱟ ᱚᱲᱟᱜ ᱨᱮ, ᱥᱟᱱᱛᱟᱲ ᱛᱮᱵᱚᱱ ᱨᱚᱲ ᱠᱟᱱᱟ, ᱟᱵᱚᱣᱟᱜ ᱚᱞ ᱦᱚᱸ ᱢᱮᱱᱟᱜᱼᱟ ᱚᱞ ᱪᱤᱠᱤ᱾ ᱵᱩᱡᱷᱟᱹᱣ? ᱱᱚᱣᱟ ᱚᱞ ᱪᱤᱠᱤ ᱚᱞ ᱚᱠᱚᱭ ᱩᱰᱩᱠ ᱠᱟᱜᱼᱟ ᱯᱮ ᱵᱟᱲᱟᱭᱟ? ᱱᱚᱛᱮ ᱠᱚᱭᱚᱜ ᱯᱮ, ᱡᱚᱛᱚ ᱦᱚᱲ ᱱᱚᱛᱮ ᱠᱚᱭᱚᱜ ᱛᱟᱢ᱾ ᱚᱞ ᱪᱤᱠᱤ ᱫᱚ ᱯᱚᱱᱰᱤᱛ ᱨᱚᱜᱷᱩᱱᱟᱛᱷ ᱢᱩᱨᱢᱩ᱾ ᱚᱠᱚᱭ? ᱯᱚᱱᱰᱤᱛ ᱨᱚᱜᱷᱩᱱᱟᱛᱷ ᱢᱩᱨᱢᱩ᱾ ᱩᱱᱤ ᱟᱵᱚ ᱥᱟᱱᱛᱟᱲ ᱚᱞ ᱪᱤᱠᱤ ᱚᱞᱮ ᱚᱰᱚᱠ ᱟᱠᱟᱫ᱾ ᱵᱩᱡᱷᱟᱹᱣ ᱠᱮᱫᱟ? ᱮᱭ, ᱱᱚᱛᱮ, ᱱᱚᱛᱮ, ᱱᱚᱛᱮ᱾ ᱚᱠᱟ ᱱᱚᱛᱮ ᱠᱚᱭᱚᱜ? ᱟᱪᱪᱷᱟ, ᱚᱱᱟ ᱚ ᱟ ᱟᱵᱚ ᱚᱱᱟ ᱥᱟᱱᱛᱟᱲ ᱚᱞ ᱪᱮᱫ ᱞᱮᱠᱟ ᱠᱚ ᱰᱟᱠᱟ, ᱦᱮᱸ, ᱪᱮᱫ ᱞᱮᱠᱟ ᱠᱚ ᱟᱲᱟᱝᱟ, ᱚᱱᱟ ᱤᱧ ᱱᱚᱰᱮᱧ ᱚᱞ ᱟᱠᱟᱫ, ᱱᱚᱜᱼᱚᱭ ᱚ, ᱚᱛ, ᱚᱜ, ᱚᱝ ᱤᱧ ᱚᱞ ᱟᱠᱟᱫ, ᱤᱧᱤᱧ ᱰᱟᱠᱟ, ᱟᱯᱮ ᱦᱚᱸ ᱰᱟᱠ ᱛᱟᱵᱚᱱ ᱯᱮ, ᱦᱮᱸ? ᱱᱚᱛᱮ ᱠᱚᱭᱚᱜ ᱯᱮ ᱡᱚᱛᱚ, ᱦᱮᱸ? ᱚ᱾ ᱚ᱾ ᱚᱛ᱾ ᱚᱜ᱾ ᱚᱝ᱾ ᱚᱞ᱾ ᱟ᱾ ᱟᱠ᱾ ᱟᱡ᱾ ᱟᱢ᱾ ᱟᱹᱣ᱾ ᱤ᱾ ᱤᱥ᱾ ᱤᱦ᱾ ᱤᱧ᱾ ᱤᱨ᱾ ᱩ᱾ ᱩᱪ᱾ ᱩᱛ᱾ ᱩᱱ᱾ ᱩᱭ᱾ ᱮ᱾ ᱮᱯ᱾ ᱮᱯ᱾ ᱮᱲ᱾ ᱮᱱ᱾ ᱮᱲ᱾ ᱩ᱾ ᱩᱴ᱾ ᱩᱵ᱾ ᱩᱝ᱾ ᱩᱦ᱾ ᱱᱚᱣᱟ ᱫᱚ ᱦᱩᱭᱱᱟ ᱟᱵᱚ ᱥᱟᱱᱛᱟᱲ ᱚᱞ, ᱦᱮᱸ? ᱱᱚᱣᱟ ᱫᱚ ᱪᱮᱫ ᱚᱞ ᱠᱟᱱᱟ? ᱱᱚᱣᱟ ᱪᱮᱫ ᱚᱞ ᱠᱟᱱᱟ? ᱥᱟᱱᱛᱟᱲ ᱚᱞ, ᱚᱞ ᱪᱤᱠᱤ ᱚᱞ᱾ ᱱᱚᱣᱟ ᱫᱚ ᱥᱟᱱᱛᱟᱲ ᱚᱞ, ᱚᱞ ᱪᱤᱠᱤ ᱚᱞ ᱠᱟᱱᱟ, ᱦᱮᱸ? ᱱᱚᱛᱮ, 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 ᱱᱚᱛᱮ ᱠᱚᱭᱚᱜ ᱯᱮ, ᱱᱚᱛᱮ᱾ ᱰᱟᱠ ᱤᱧ ᱞᱟᱹᱭᱟᱫ ᱯᱮᱭᱟ, ᱦᱮᱸ? ᱱᱚᱣᱟ ᱚ, ᱚᱛ, ᱚᱜ, ᱚᱝ, ᱚᱞ᱾ ᱚᱱᱠᱟ ᱜᱮ ᱱᱚᱣᱟ ᱨᱮᱱᱟᱜ ᱡᱚᱛᱚ ᱰᱟᱠ ᱵᱚᱱ ᱪᱮᱫᱟ, ᱦᱮᱸ? ᱟᱨ ᱫᱚᱦᱲᱟᱧ ᱦᱤᱡᱩᱜᱼᱟ ᱱᱟᱦᱟᱜ ᱟᱨ ᱢᱤᱫ ᱫᱤᱱ, ᱱᱚᱰᱮᱧ ᱚᱞ ᱦᱚᱴᱚ ᱠᱟᱜᱼᱟ, ᱱᱚᱰᱮ ᱠᱷᱚᱱ ᱚᱞ ᱤᱫᱤ ᱯᱮ ᱟᱨ ᱰᱟᱠ ᱪᱮᱫ ᱛᱟᱵᱚᱱ ᱯᱮ, ᱦᱮᱸ? ᱱᱚᱣᱟ ᱪᱟᱞᱟᱣᱮᱱᱟ ᱢᱤᱫᱴᱤᱡ᱾ ᱱᱚᱣᱟ ᱛᱟᱭᱚᱢ ᱟᱨᱦᱚᱸ ᱢᱮᱱᱟᱜᱼᱟ, ᱟᱨ ᱛᱤᱱᱟᱹᱜ ᱪᱤᱠᱤ ᱢᱮᱱᱟᱜᱼᱟ? ᱴᱩᱰᱟᱹᱜ ᱪᱤᱠᱤ, ᱦᱮᱸ? ᱱᱚᱣᱟ ᱫᱚᱠᱚ ᱢᱮᱛᱟᱜᱼᱟ ᱪᱮᱫ? ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱨ ᱟᱨ ᱢᱩ ᱟᱨ ᱜᱟᱹᱦᱞᱟᱹ᱾ ᱱᱚᱜᱼᱚ ᱱᱟ ᱦᱚᱸ ᱱᱚᱣᱟ ᱥᱟᱶ ᱨᱮᱱᱟᱜ ᱠᱟᱱᱟ, ᱦᱮᱸ? ᱚᱱᱟ ᱫᱚ ᱴᱩᱰᱟᱹᱜ ᱪᱤᱠᱟᱹ, ᱦᱮᱸ? ᱚᱱᱟ ᱛᱟᱭᱚᱢ ᱟᱨᱦᱚᱸ ᱪᱮᱫ? ᱱᱚᱣᱟ ᱟᱵᱚ ᱤᱝᱞᱤᱥ ᱛᱮ, ᱵᱟᱝ, ᱱᱚᱣᱟ, ᱦᱳᱭ, ᱤᱝᱞᱤᱥ ᱛᱮ 1 2, ᱩᱲᱤᱭᱟ ᱛᱮ 1 2 ᱢᱮᱱᱟᱜ ᱫᱚ, ᱟᱵᱚ ᱥᱟᱱᱛᱟᱲ ᱛᱮᱦᱚᱸ ᱢᱮᱱᱟᱜᱼᱟ᱾ ᱚᱱᱟ ᱦᱤᱥᱟᱹᱵ, ᱚᱱᱟ ᱯᱮ ᱵᱟᱲᱟᱭᱟ ᱪᱮᱫ ᱞᱮᱠᱟ ᱠᱚ ᱰᱟᱠᱟ? ᱤᱧ ᱱᱟᱦᱟᱜ ᱤᱧ ᱰᱟᱠᱟ, ᱰᱟᱠ ᱛᱟᱵᱚᱱ ᱯᱮ, ᱦᱮᱸ? ᱢᱤᱫ, ᱢᱤᱫ, ᱵᱟᱨ, ᱵᱟᱨ, ᱯᱮ, ᱯᱮ, ᱯᱩᱱ, ᱯᱩᱱ, ᱢᱚᱬᱮ, ᱢᱚᱬᱮ, ᱛᱩᱨᱩᱭ, ᱛᱩᱨᱩᱭ, ᱮᱭᱟᱭ, ᱮᱭᱟᱭ, ᱤᱨᱟᱹᱞ, ᱤᱨᱟᱹᱞ, ᱟᱨᱮ, ᱟᱨᱮ, 10᱾ 10᱾ ᱱᱚᱝᱠᱟ, ᱦᱮᱸ? ᱚᱱᱟ ᱠᱚ ᱪᱮᱫ ᱦᱟᱛᱟᱲ ᱠᱟᱜ ᱛᱟᱵᱚᱱ ᱯᱮ ᱱᱟᱦᱟᱜ᱾ ᱟᱨ ᱢᱤᱫ ᱫᱤᱱ ᱦᱤᱡᱩᱜᱼᱟ, ᱠᱩᱞᱤ ᱯᱮᱭᱟᱹᱧ, ᱦᱳᱭ? ᱟᱪᱪᱷᱟ, ᱦᱳᱭ, ᱛᱚᱵᱮ ᱩᱲᱤᱭᱟ ᱵᱚᱱ ᱚᱞᱚᱜᱼᱟ, ᱤᱝᱞᱤᱥ ᱵᱚᱱ ᱚᱞᱚᱜᱼᱟ, ᱦᱤᱱᱫᱤ ᱵᱚᱱ ᱚᱞᱚᱜ ᱨᱮᱦᱚᱸ ᱚᱱᱟ ᱥᱟᱶᱛᱮ ᱥᱟᱱᱛᱟᱲ ᱦᱚᱸ, ᱚᱞᱪᱤᱠᱤ ᱦᱚᱸ ᱵᱚᱱ ᱪᱮᱫᱟ, ᱦᱮᱸ? ᱪᱮᱫ ᱛᱟᱵᱚᱱ ᱯᱮ, ᱦᱮᱸ? ᱪᱮᱫᱟ ᱯᱮ ᱥᱮ? ᱟᱥᱤᱠ, ᱟᱢ ᱤᱝᱞᱤᱥ ᱮᱢ ᱪᱮᱫ ᱟᱠᱟᱫ, ᱦᱳᱭ? ᱱᱚᱣᱟ ᱦᱚᱸ ᱚᱞᱪᱤᱠᱤ ᱦᱚᱸ ᱚᱱᱠᱟᱱ ᱜᱮᱭᱟ, ᱵᱩᱡᱷᱟᱹᱣ? ᱚᱱᱟ ᱤᱝᱞᱤᱥ ᱞᱮᱠᱟᱱ ᱜᱮᱭᱟ, ᱱᱚᱣᱟ ᱦᱚᱸ ᱪᱮᱫ ᱢᱮ, ᱦᱮᱸ? ᱟᱨ ᱡᱷᱚᱛᱚ ᱦᱚᱲ ᱪᱮᱫ ᱛᱟᱵᱚᱱ ᱯᱮ᱾